ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱡᱷᱚᱛᱚ ᱜᱮ ᱱᱟᱦᱟᱜ ᱛᱟᱺᱜᱤ ᱛᱟᱲᱟᱜ ᱨᱮᱵᱚᱱ ᱛᱟᱦᱮᱸ ᱠᱟᱱᱟ ᱡᱮ ᱚᱞ ᱪᱤᱠᱤ ᱟᱨ ᱵᱟᱝᱠᱷᱟᱱ ᱥᱟᱱᱛᱟᱲᱤ ᱰᱤᱮᱞᱮᱰ ᱟᱨ ᱵᱟᱝᱠᱷᱟᱱ ᱫᱚ ᱡᱮᱱᱟᱨᱮᱞ ᱥᱤᱴᱤ ᱨᱮᱱᱟᱜ ᱮᱰᱢᱤᱴ ᱠᱟᱨᱰ ᱨᱤᱞᱤᱡᱽ ᱛᱤᱱᱨᱮ ᱦᱩᱭᱩᱜ ᱠᱟᱱᱟ᱾ ᱢᱮᱱᱠᱷᱟᱱ ᱫᱚ ᱦᱟᱱᱟ ᱱᱳᱴᱤᱥ ᱨᱮᱫᱚ ᱢᱮᱱ ᱞᱮᱱᱠᱷᱟᱱ, ᱢᱮᱱᱥᱚᱱ ᱞᱮᱱ ᱛᱟᱦᱮᱸᱫ, ᱚᱱᱟ ᱱᱳᱴᱤᱥ ᱚᱱᱩᱥᱟᱨ ᱫᱚ 5ᱴᱟ ᱯᱤᱮᱢ ᱨᱮ, 5 ᱛᱟᱹᱨᱤᱠᱷ 5ᱴᱟ ᱯᱤᱮᱢ ᱨᱮ ᱨᱤᱞᱤᱡᱚᱜᱼᱟ ᱢᱮᱱᱛᱮ᱾ ᱢᱮᱱᱠᱷᱟᱱ ᱟᱹᱰᱤᱜᱟᱱ ᱰᱮᱨᱤ ᱦᱩᱭᱱᱟ, ᱱᱤᱛ ᱫᱷᱟᱹᱵᱤᱡ ᱛᱮ ᱵᱟᱝ ᱠᱚ ᱨᱤᱞᱤᱡᱽ ᱞᱮᱜᱼᱟ᱾ ᱛᱚ ᱚᱱᱟᱛᱮ ᱱᱤᱛᱚᱜ ᱯᱷᱟᱭᱱᱟᱞᱤ ᱵᱳᱨᱰ ᱛᱚᱨᱚᱯ ᱠᱷᱚᱱᱟᱜ ᱚᱱᱟ ᱮᱰᱢᱤᱴ ᱠᱟᱨᱰ ᱠᱚ ᱨᱤᱞᱤᱡᱽ ᱠᱮᱜᱼᱟ᱾ ᱛᱚ ᱚᱱᱟᱜᱮ ᱠᱟᱹᱴᱤᱡ ᱵᱚᱱ ᱧᱮᱞ ᱥᱟᱸᱜᱮᱭᱟ ᱡᱟᱹᱥᱛᱤ ᱥᱚᱢᱚᱭ ᱵᱟᱝ ᱤᱫᱤ ᱠᱟᱛᱮ᱾ ᱟᱹᱞᱤᱧ ᱞᱤᱧ ᱥᱟᱨᱪ ᱮᱜᱼᱟ ᱥᱟᱢᱥ ᱳᱰᱤᱥᱟ, ᱚᱱᱟᱜᱮ ᱪᱮᱫ ᱞᱮᱠᱟ ᱯᱮ ᱰᱟᱣᱩᱱᱞᱳᱰᱟ ᱚᱱᱟᱜᱤᱧ ᱫᱮᱠᱷᱟᱣ ᱟᱯᱮ ᱠᱟᱱᱟ᱾ ᱛᱚ ᱟᱯᱮ ᱥᱟᱢᱥ ᱳᱰᱤᱥᱟ ᱥᱟᱨᱪ ᱛᱟᱵᱚᱱ ᱯᱮ, ᱛᱟᱨᱯᱚᱨᱮ ᱯᱷᱟᱥᱴ ᱡᱟᱦᱟᱸ ᱞᱤᱝᱠ ᱦᱤᱡᱩᱜᱼᱟ ᱚᱱᱟᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱫᱚ ᱞᱟᱛᱟᱨ ᱥᱮᱱ ᱥᱠᱨᱚᱞ ᱰᱟᱣᱩᱱ ᱯᱮ, ᱥᱠᱨᱚᱞ ᱰᱟᱣᱩᱱ ᱠᱟᱛᱮ ᱰᱤᱮᱞᱮᱰ ᱚᱞ ᱟᱠᱟᱱ ᱫᱚ ᱚᱱᱟ ᱰᱤᱮᱞᱮᱰ ᱨᱮ ᱠᱞᱤᱠ ᱛᱟᱵᱚᱱ ᱯᱮ᱾ ᱛᱚ ᱰᱤᱮᱞᱮᱰ ᱨᱮᱯᱮ ᱠᱞᱤᱠ ᱞᱮᱠᱷᱟᱱ ᱫᱚ ᱱᱚᱝᱠᱟ ᱦᱤᱡᱩᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱯᱩᱭᱞᱩ ᱨᱮ ᱦᱩᱭᱩᱜ ᱠᱟᱱᱟ ᱮᱠᱡᱤᱴᱤᱝ ᱥᱴᱩᱰᱮᱱᱴ ᱞᱚᱜᱤᱱ᱾ ᱛᱚ ᱚᱱᱟᱨᱮ ᱵᱟᱝ ᱠᱟᱛᱮ ᱱᱮᱠᱥᱴ ᱱᱚᱰᱮ ᱡᱮ ᱟᱨᱟᱜ ᱪᱤᱱᱦᱟᱹ ᱮᱢ ᱟᱠᱟᱫ ᱫᱚ ᱨᱮᱰ ᱜᱮ, ᱛᱚ ᱚᱱᱟᱨᱮ ᱠᱞᱤᱠ ᱛᱟᱵᱚᱱ ᱯᱮ᱾ ᱱᱚᱰᱮ ᱰᱟᱣᱩᱱᱞᱳᱰ ᱮᱰᱢᱤᱴ ᱠᱟᱨᱰ ᱡᱟᱦᱟᱸ ᱚᱞ ᱟᱠᱟᱱᱟ ᱚᱱᱟᱨᱮ ᱠᱞᱤᱠ ᱛᱟᱵᱚᱱ ᱯᱮ᱾ ᱛᱚ ᱚᱱᱟᱨᱮ ᱠᱞᱤᱠ ᱞᱮᱠᱷᱟᱱ ᱛᱚ ᱱᱚᱰᱮ ᱢᱤᱫᱴᱟᱝ ᱵᱟᱨᱭᱟ ᱚᱯᱥᱚᱱ ᱦᱤᱡᱩᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱠᱷᱟᱱ ᱰᱟᱣᱩᱱᱞᱳᱰ ᱮᱰᱢᱤᱴ ᱠᱟᱨᱰ ᱟᱨ ᱢᱤᱫᱴᱤᱡ ᱞᱤᱝᱠ ᱦᱩᱭᱩᱜ ᱠᱟᱱᱟ ᱢᱚᱠ ᱴᱮᱥᱴ, ᱡᱟᱦᱟᱸ ᱢᱚᱠ ᱞᱤᱥᱴ, ᱚᱸᱰᱮ ᱠᱷᱚᱱ ᱢᱚᱠ ᱴᱮᱥᱴ ᱵᱚᱱ ᱮᱢ ᱫᱟᱲᱮᱭᱟᱜᱼᱟ᱾ ᱛᱚ ᱚᱱᱟ ᱞᱟᱹᱜᱤᱫ ᱱᱟᱦᱟᱜ ᱟᱨ ᱢᱤᱫᱴᱤᱡ ᱵᱷᱤᱰᱤᱭᱳ ᱞᱤᱧ ᱟᱹᱜᱩᱭᱟ᱾ ᱛᱚ ᱚᱱᱟ ᱦᱚᱸᱵᱚᱱ ᱧᱮᱞᱟ ᱡᱮ ᱪᱮᱫ ᱞᱮᱠᱟ ᱟᱵᱚ ᱢᱚᱠ ᱴᱮᱥᱴ ᱵᱚᱱ ᱮᱢ ᱫᱟᱲᱮᱭᱟᱜᱼᱟ᱾ ᱛᱚ ᱢᱟᱱᱮ ᱢᱚᱠ ᱴᱮᱥᱴ ᱢᱮᱱ ᱫᱚᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮ, ᱡᱮ ᱟᱯᱮ ᱱᱟᱦᱟᱜ ᱪᱮᱫ ᱞᱮᱠᱟ ᱚᱱᱞᱟᱭᱤᱱ ᱛᱮ ᱯᱚᱨᱤᱠᱠᱷᱟ ᱯᱮ ᱮᱢᱟ ᱛᱚ ᱠᱚᱢᱯᱤᱭᱩᱴᱟᱨ ᱨᱮ᱾ ᱛᱚ ᱱᱚᱣᱟ ᱫᱚ ᱱᱟᱦᱟᱜ ᱟᱯᱮ ᱢᱳᱵᱟᱭᱤᱞ ᱨᱮᱜᱮ ᱯᱮ ᱠᱚᱨᱟᱣ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ᱾ ᱛᱚ ᱫᱮᱞᱟ ᱵᱚᱱ ᱟᱵᱚ ᱱᱚᱣᱟ ᱠᱟᱹᱴᱤᱡ ᱰᱟᱣᱩᱱᱞᱳᱰ ᱟᱵᱚᱱ ᱮᱰᱢᱤᱴ ᱠᱟᱨᱰ᱾ ᱛᱚ ᱮᱰᱢᱤᱴ ᱠᱟᱨᱰ ᱰᱟᱣᱩᱱᱞᱳᱰ ᱞᱟᱹᱜᱤᱫ ᱛᱮᱠᱷᱟᱱ ᱫᱚ ᱛᱚ ᱟᱯᱮᱭᱟᱜ ᱮᱯᱞᱤᱠᱮᱥᱚᱱ ᱱᱚᱢᱵᱚᱨ ᱫᱚᱨᱠᱟᱨᱚᱜᱼᱟ᱾ ᱛᱤᱱ ᱡᱚᱦᱚᱜ ᱯᱮ ᱮᱯᱞᱟᱭ ᱠᱮᱜᱼᱟ ᱩᱱ ᱡᱚᱦᱚᱜ ᱢᱤᱫᱴᱟᱝ ᱮᱯᱞᱤᱠᱮᱥᱚᱱ ᱱᱚᱢᱵᱚᱨ ᱡᱮᱱᱟᱨᱮᱴ ᱠᱚᱜᱼᱟ, ᱟᱨ ᱵᱟᱝᱠᱷᱟᱱ ᱢᱳᱵᱟᱭᱤᱞ ᱨᱮ ᱢᱮᱥᱮᱡᱽ ᱦᱮᱡ ᱠᱚᱜᱼᱟ, ᱚᱱᱟ ᱮᱯᱞᱤᱠᱮᱥᱚᱱ ᱱᱚᱢᱵᱚᱨ ᱯᱞᱟᱥ ᱟᱯᱮᱭᱟᱜ ᱰᱮᱴ ᱚᱯᱷ ᱵᱟᱨᱛᱷ᱾ ᱛᱚ ᱚᱱᱟ ᱰᱮᱴ ᱚᱯᱷ ᱵᱟᱨᱛᱷ ᱢᱟᱫᱽᱫᱷᱚᱢ ᱛᱮ ᱟᱯᱮ ᱯᱮ ᱧᱟᱢ ᱫᱟᱲᱮᱭᱟᱜᱼᱟ᱾ ᱛᱚ ᱟᱹᱞᱤᱧ ᱢᱤᱫᱴᱟᱝ ᱜᱤᱫᱽᱨᱟᱹ ᱟᱹᱞᱤᱧ ᱵᱚᱭᱦᱟ ᱞᱤᱧ ᱠᱚᱭ ᱞᱮᱫᱮᱭᱟ, ᱛᱚ ᱩᱱᱠᱤᱱᱟᱜ ᱟᱹᱞᱤᱧ ᱦᱟᱸᱜ ᱞᱤᱧ ᱰᱟᱣᱩᱱᱞᱳᱰ ᱞᱟᱹᱜᱤᱫ, ᱰᱟᱣᱩᱱᱞᱳᱰ ᱠᱟᱛᱮᱧ ᱫᱮᱠᱷᱟᱣ ᱟᱯᱮᱭᱟ᱾ ᱛᱚ ᱱᱚᱰᱮ ᱟᱹᱞᱤᱧ ᱢᱟᱲᱟᱝ ᱚᱱᱟ ᱨᱮᱡᱤᱥᱴᱨᱮᱥᱚᱱ ᱱᱚᱢᱵᱚᱨ ᱞᱤᱧ ᱢᱟᱨᱟᱣ ᱠᱮᱜᱼᱟ, ᱵᱟᱝᱠᱷᱟᱱ ᱫᱚ ᱮᱯᱞᱤᱠᱮᱥᱚᱱ ᱱᱚᱢᱵᱚᱨ ᱞᱤᱧ ᱢᱟᱨᱟᱣ ᱠᱮᱜᱼᱟ᱾ ᱛᱟᱨᱯᱚᱨᱮ ᱱᱚᱰᱮ ᱞᱟᱛᱟᱨ ᱨᱮ date of birth, date of birth ᱢᱟᱱᱮ ᱫᱚ ᱟᱯᱮ ᱯᱷᱟᱥᱴ ᱤᱭᱟᱨ ᱯᱮ ᱮᱢᱟ, ᱢᱟᱲᱟᱝ ᱤᱭᱟᱨ ᱯᱮ ᱮᱢ ᱠᱮᱜᱼᱟ, ᱤᱱᱟᱹ ᱯᱚᱨᱮ ᱢᱟᱥᱚ ᱯᱮ ᱮᱢ ᱠᱮᱜᱼᱟ, ᱤᱱᱟᱹ ᱯᱚᱨᱮ ᱛᱟᱹᱨᱤᱠᱷ᱾ ᱛᱚ ᱚᱱᱟ ᱮᱢ ᱠᱟᱛᱮ ᱥᱟᱭᱤᱱ ᱤᱱ ᱨᱮ ᱠᱞᱤᱠ ᱛᱟᱵᱚᱱ ᱯᱮ᱾ ᱥᱟᱭᱤᱱ ᱤᱱ ᱨᱮᱯᱮ ᱠᱞᱤᱠ ᱞᱮᱠᱷᱟᱱ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱸᱰᱮ ᱧᱩᱛᱩᱢ ᱦᱤᱡᱩᱜ ᱠᱟᱱᱟ ᱫᱷᱩᱢᱟ ᱴᱩᱰᱩ᱾ ᱛᱚ ᱚᱱᱟ ᱚᱸᱰᱮ ᱯᱮ ᱠᱞᱤᱠ ᱫᱟᱲᱮᱭᱟᱜᱼᱟ, ᱚᱱᱟ ᱰᱟᱣᱩᱱᱞᱳᱰ ᱤ-ᱠᱚᱞ ᱞᱮᱴᱟᱨ᱾ ᱛᱚ ᱚᱸᱰᱮ ᱯᱮ ᱠᱞᱤᱠ ᱞᱮᱠᱷᱟᱱ ᱟᱯᱮ ᱯᱮ ᱧᱮᱞ ᱫᱟᱲᱮᱭᱟᱜᱼᱟ, ᱛᱚ ᱚᱸᱰᱮ ᱰᱟᱭᱨᱮᱠᱴ ᱯᱨᱤᱱᱴ ᱚᱯᱥᱚᱱ ᱮ ᱫᱮᱠᱷᱟᱣ ᱠᱮᱜᱼᱟ᱾ ᱛᱚ ᱡᱚᱠᱷᱚᱱ ᱟᱹᱞᱤᱧ ᱱᱚᱰᱮ ᱞᱤᱧ ᱧᱮᱞ ᱠᱮᱜᱼᱟ ᱮᱰᱢᱤᱴ ᱠᱟᱨᱰ ᱯᱨᱤᱵᱷᱤᱭᱩ, ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱩᱱᱤ ᱵᱚᱭᱦᱟ ᱛᱤᱠᱤᱱᱟᱜ, ᱧᱮᱞᱟᱵᱚᱱ ᱮᱠᱡᱟᱢ ᱥᱮᱱᱴᱟᱨ ᱚᱠᱟᱨᱮ ᱯᱟᱲᱟᱣ ᱟᱠᱟᱱᱟ ᱟᱨ ᱴᱟᱭᱤᱢ ᱴᱮᱵᱩᱞ ᱛᱤᱨᱮ ᱢᱮᱱᱟᱜᱼᱟ᱾ ᱛᱚ ᱚᱸᱰᱮ ᱵᱚᱱ ᱧᱮᱞᱟ᱾ ᱛᱚ ᱱᱚᱰᱮ ᱴᱮᱥᱴ ᱥᱮᱱᱴᱟᱨ ᱡᱟᱦᱟᱸ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱱᱚᱜᱼᱚ ᱱᱟ ᱧᱮᱞ ᱯᱮ, ᱴᱮᱥᱴ ᱥᱮᱱᱴᱟᱨ ᱴᱤᱠᱚᱨᱯᱟᱲᱟ ᱨᱮ 8, ᱯᱳᱥᱴ 8 ᱦᱩᱭᱩᱜ ᱠᱟᱱᱟ ᱴᱤᱠᱚᱨᱯᱟᱲᱟ, ᱯᱳᱥᱴ ᱦᱩᱭᱩᱜ ᱠᱟᱱᱟ ᱯᱚᱲᱟ ᱟᱥᱛᱤᱭᱟ, ᱟᱨ ᱥᱟᱢᱟᱠᱷᱩᱱᱴᱟ, ᱢᱚᱭᱩᱨᱵᱷᱚᱸᱡᱽ, ᱳᱰᱤᱥᱟ, ᱱᱤᱭᱟᱨ ᱱᱩᱨᱩᱰᱤ ᱪᱷᱚᱠᱚ᱾ ᱛᱚ ᱱᱚᱰᱮ ᱱᱟᱦᱟᱜ ᱴᱮᱥᱴ ᱥᱮᱱᱴᱟᱨ ᱫᱚ, ᱚᱱᱟ ᱨᱮᱱᱟᱜ ᱮᱰᱨᱮᱥ ᱫᱚ ᱱᱚᱣᱟ ᱠᱟᱱᱟ᱾ ᱛᱚ ᱮᱱᱠᱷᱟᱱ ᱴᱮᱥᱴ ᱥᱮᱱᱴᱟᱨ ᱨᱮᱱᱟᱜ ᱧᱩᱛᱩᱢ ᱫᱚ ᱪᱮᱫ ᱮᱢ ᱠᱟᱜᱼᱟ? ᱟᱨ ᱜᱚᱵᱷᱚᱨᱢᱮᱱᱴ ᱯᱚᱞᱤᱴᱮᱠᱱᱤᱠ ᱢᱚᱭᱩᱨᱵᱷᱚᱸᱡᱽ᱾ ᱛᱚ ᱚᱱᱟ ᱥᱠᱩᱞ ᱨᱮ ᱟᱨ ᱵᱟᱝᱠᱷᱟᱱ ᱚᱱᱟ ᱴᱮᱠᱱᱤᱠᱮᱞ ᱠᱚᱞᱮᱡᱽ ᱨᱮ ᱱᱟᱦᱟᱜ ᱚᱱᱟ ᱮᱱᱴᱨᱟᱱᱥ ᱫᱚ ᱦᱩᱭᱩᱜ ᱛᱟᱹᱠᱤᱱᱟ᱾ ᱛᱚ ᱴᱟᱭᱤᱢ ᱵᱚᱱ ᱧᱮᱞ ᱛᱟᱹᱠᱤᱱᱟ᱾ ᱟᱹᱠᱤᱱᱟᱜ ᱨᱤᱯᱳᱨᱴᱤᱝ ᱴᱟᱭᱤᱢ ᱦᱩᱭᱩᱜ ᱠᱟᱱᱟ 7ᱴᱟ 45 ᱟᱨ ᱜᱮᱴ ᱠᱞᱳᱡᱽ ᱴᱟᱭᱤᱢ ᱦᱩᱭᱩᱜ ᱠᱟᱱᱟ 8ᱴᱟ 45᱾ ᱛᱚ ᱛᱟᱦᱚᱞᱮ ᱰᱮᱴ ᱦᱩᱭᱩᱜ ᱠᱟᱱᱟ 15 ᱛᱟᱹᱨᱤᱠᱷ ᱟᱹᱠᱤᱱᱟᱜ ᱮᱠᱡᱟᱢ ᱢᱮᱱᱟᱜᱼᱟ᱾ 15 ᱛᱟᱹᱨᱤᱠᱷ ᱱᱟᱦᱟᱜ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, 15 ᱛᱟᱹᱨᱤᱠᱷ᱾ ᱟᱨ ᱴᱟᱭᱤᱢ ᱚᱯᱷ ᱴᱮᱥᱴ ᱦᱮᱱᱟᱜᱼᱟ 9 AM two 10ᱴᱟ 30᱾ ᱛᱚ ᱱᱤᱭᱟᱹ ᱵᱷᱤᱛᱤᱨ ᱨᱮ ᱟᱹᱠᱤᱱᱟᱜ ᱮᱠᱡᱟᱢ ᱦᱮᱱᱟᱜᱼᱟ᱾ ᱛᱚ ᱚᱱᱟ ᱯᱮ ᱧᱮᱞ ᱠᱮᱜᱼᱟ, ᱱᱚᱣᱟ ᱪᱮᱫ ᱞᱮᱠᱟ ᱯᱮ ᱯᱨᱤᱱᱴᱟ? ᱟᱨ ᱞᱟᱛᱟᱨ ᱥᱮᱱ ᱥᱠᱨᱚᱞ ᱰᱟᱣᱩᱱ ᱯᱮ᱾ ᱮᱱᱠᱷᱟᱱ ᱚᱱᱟ ᱨᱮᱱᱟᱜ ᱤᱱᱥᱴᱨᱟᱠᱥᱚᱱ ᱮᱢ ᱟᱠᱟᱫᱼᱟ, ᱱᱚᱣᱟ ᱵᱟᱱᱟᱨ ᱯᱨᱤᱱᱴ ᱠᱟᱛᱮ ᱯᱮ ᱤᱫᱤ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝᱟ᱾ ᱛᱚ ᱱᱚᱰᱮ ᱯᱮ ᱰᱟᱣᱩᱱᱞᱳᱰ ᱞᱮᱠᱷᱟᱱ ᱚᱴᱳᱢᱮᱴᱤᱠᱞᱤ ᱯᱨᱤᱱᱴ ᱚᱯᱥᱚᱱ ᱦᱤᱡᱩᱜ ᱠᱟᱱᱟ᱾ ᱛᱚ ᱚᱸᱰᱮ ᱠᱷᱚᱱ ᱯᱮ ᱯᱨᱤᱱᱴ ᱫᱟᱲᱮᱭᱟᱜᱼᱟ᱾ ᱛᱚ ᱱᱤᱱᱟᱹᱜ ᱜᱮ ᱵᱷᱤᱰᱤᱭᱳ ᱵᱟᱝ ᱛᱟᱦᱮᱸ ᱠᱟᱱᱟ, ᱡᱟᱹᱥᱛᱤ ᱫᱚ ᱵᱟᱹᱞᱤᱧ ᱞᱟᱹᱭᱮᱜᱼᱟ᱾ ᱢᱟ ᱮᱱᱠᱷᱟᱱ ᱡᱚᱦᱟᱨ ᱜᱮ᱾